ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱹᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱱᱤᱭᱟᱹ ᱠᱚ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱤᱱᱟᱹᱧ ᱛᱟᱵᱚᱱᱟ᱾ ᱛᱚᱵᱮ ᱫᱮᱞᱟ ᱜᱟᱛᱮ, ᱱᱚᱣᱟ ᱛᱮᱦᱮᱧᱟᱜ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱢᱤᱫᱴᱮᱱ ᱵᱚᱭᱦᱟᱭ ᱠᱚᱢᱮᱱᱴ ᱠᱟᱜ ᱛᱟᱵᱚᱱᱟ, ᱩᱱᱤ ᱫᱚ ᱟᱭᱰᱤ ᱫᱚ ᱦᱩᱭᱩᱜ ᱠᱟᱱ ᱛᱟᱭᱟ ᱭᱟᱫᱚᱵ ᱢᱩᱨᱢᱩ᱾ ᱟᱫᱚ ᱠᱤᱪᱷᱩ ᱫᱤᱱ ᱞᱟᱦᱟ ᱤᱧ ᱢᱤᱫᱴᱮᱱ ᱵᱷᱤᱰᱤᱭᱳᱧ ᱟᱲᱟᱜ ᱞᱮᱫᱟ, ᱭᱟᱱᱤ ᱠᱤ ᱜᱷᱟᱴᱥᱤᱞᱟ ᱩᱯᱪᱩᱱᱟᱣ ᱵᱟᱠᱷᱨᱟ ᱛᱮ᱾ ᱟᱫᱚ ᱜᱷᱟᱴᱥᱤᱞᱟ ᱩᱯᱪᱩᱱᱟᱣ ᱨᱮᱫᱚ ᱢᱟᱱᱮ ᱡᱟᱦᱟᱸᱭ ᱞᱚᱪᱷᱢᱚᱱ ᱴᱩᱰᱩᱭ ᱦᱩᱭᱩᱜ ᱠᱟᱱᱟ, ᱩᱱᱤ ᱫᱚ ᱵᱚᱞᱮ ᱥᱟᱨᱮᱱᱰᱟᱨ ᱠᱮᱫᱟ, ᱱᱚᱝᱠᱟ ᱢᱮᱱ ᱠᱟᱛᱮ ᱵᱷᱤᱰᱤᱭᱳᱧ ᱟᱯᱞᱳᱰ ᱞᱮᱫᱟ᱾ ᱟᱫᱚ ᱩᱱᱤ ᱵᱚᱭᱦᱟ ᱫᱚ ᱚᱠᱟ ᱴᱷᱮᱡ ᱪᱚ ᱵᱟᱹᱲᱤᱡ ᱮ ᱵᱩᱡᱷᱟᱹᱣ ᱠᱮᱫ, ᱚᱱᱟ ᱤᱭᱟᱹᱛᱮ ᱩᱱᱤ ᱫᱚᱭ ᱠᱚᱢᱮᱱᱴ ᱠᱮᱫᱟ᱾ ᱟᱨ ᱩᱱᱤᱭᱟᱜ ᱠᱚᱢᱮᱱᱴ ᱫᱚ ᱱᱚᱝᱠᱟ ᱞᱮᱠᱟ ᱢᱮᱱᱟᱜᱼᱟ, ᱠᱚᱢᱮᱱᱴ ᱱᱟᱦᱟᱜ ᱱᱚᱰᱮᱧ ᱞᱟᱜᱟᱣ ᱟᱠᱟᱫ ᱠᱟᱱ ᱛᱟᱵᱚᱱᱟ᱾ ᱠᱚᱢᱮᱱᱴ ᱠᱟᱫᱟᱭ ᱪᱮᱫ, ᱚᱱᱟ ᱵᱚᱱ ᱯᱟᱲᱦᱟᱣᱟ᱾ ᱟᱫᱚ ᱚᱱᱟ ᱠᱷᱚᱡ ᱞᱟᱦᱟᱨᱮ ᱛᱷᱚᱲᱟ ᱜᱟᱱᱤᱧ ᱞᱟᱹᱭᱮᱫ ᱛᱟᱵᱚᱱᱟ ᱡᱮ ᱠᱚᱢᱮᱱᱴ ᱠᱟᱫᱟᱭ ᱩᱱᱤ ᱫᱚ, "ᱟᱵᱮᱱ ᱫᱚ ᱵᱚᱭᱦᱟ ᱪᱤᱞᱤ ᱪᱷᱟᱯ ᱠᱟᱱᱟ ᱵᱮᱱ? ᱟᱬᱜᱚᱢ ᱪᱷᱟᱯ ᱠᱟᱱᱟ ᱵᱮᱱ? ᱟᱵᱮᱱ ᱫᱚ ᱢᱟᱱᱮ ᱠᱨᱤᱥᱪᱟᱱ ᱠᱟᱱᱟ ᱵᱮᱱ? ᱛᱚ ᱟᱵᱮᱱᱟᱜ ᱭᱩᱴᱩᱵᱽ ᱪᱮᱱᱮᱞ ᱵᱚᱱᱫᱚ ᱠᱟᱜ ᱵᱮᱱ", ᱱᱚᱝᱠᱟᱭ ᱠᱚᱢᱮᱱᱴ ᱠᱟᱫᱟ᱾ ᱟᱫᱚ ᱵᱮᱥ ᱛᱮ ᱱᱟᱦᱟᱜ ᱤᱧ ᱯᱟᱲᱦᱟᱣ ᱟᱸᱡᱚᱢ ᱵᱚᱱ ᱠᱟᱱᱟ᱾ ᱱᱚᱜᱼᱚᱭ ᱱᱚᱰᱮ ᱤᱧ ᱠᱚᱢᱮᱱᱴ, ᱱᱚᱰᱮ ᱤᱧ ᱤᱭᱟᱹ ᱠᱟᱜ ᱠᱟᱱᱟ, ᱪᱮᱫ ᱠᱚ ᱢᱮᱱᱟ, ᱱᱚᱰᱮᱧ ᱞᱟᱜᱟᱣᱮᱫ ᱠᱟᱱᱟ ᱚᱱᱟ ᱠᱚᱢᱮᱱᱴ᱾ ᱟᱨ ᱱᱚᱰᱮ ᱜᱮ ᱱᱟᱦᱟᱜ ᱵᱤᱥᱛᱟᱨ ᱛᱮᱵᱚᱱ ᱯᱟᱲᱦᱟᱣ ᱟᱸᱡᱚᱢᱟ᱾ ᱟᱨ ᱯᱟᱲᱦᱟᱣ ᱟᱸᱡᱚᱢ ᱠᱟᱛᱮ ᱵᱚᱱ ᱰᱤᱥᱠᱟᱥᱟ ᱡᱮ ᱪᱮᱫ ᱠᱟᱛᱷᱟᱭ ᱢᱮᱱᱮᱫ ᱠᱟᱱᱟ ᱩᱱᱤ ᱵᱚᱭᱦᱟ ᱫᱚ᱾ ᱟᱵᱮᱱ ᱫᱚ ᱪᱮᱫ ᱟᱬᱜᱚᱢ ᱪᱷᱟᱯ ᱠᱟᱱᱟ ᱵᱮᱱ? ᱢᱟᱱᱮ ᱫᱚ ᱠᱨᱤᱥᱪᱟᱱ ᱠᱟᱱᱟ ᱵᱮᱱ ᱠᱤ? ᱮᱱᱠᱷᱟᱱ ᱟᱵᱮᱱᱟᱜ ᱭᱩᱴᱩᱵᱽ ᱪᱮᱱᱮᱞ ᱵᱚᱱᱫ ᱠᱟᱜ ᱵᱮᱱ, ᱪᱮᱫᱟᱜ ᱥᱮ ᱱᱚᱣᱟ ᱠᱟᱛᱷᱟ ᱫᱚ ᱥᱟᱱᱛᱟᱲ ᱥᱚᱢᱟᱡᱽ ᱨᱮᱱᱟᱝ ᱠᱟᱱᱟ, ᱚᱠᱚᱭᱮ ᱡᱤᱛᱟᱹᱣᱮᱭᱟ ᱟᱨ ᱚᱠᱚᱭᱮ ᱦᱟᱨᱟᱣᱮᱭᱟ᱾ ᱛᱚᱵᱮ ᱟᱵᱚ ᱵᱚᱱ ᱟᱸᱡᱚᱢ ᱠᱮᱫ ᱛᱟᱭᱟ ᱟᱨ ᱵᱚᱱ ᱧᱮᱞ ᱠᱮᱫ ᱛᱟᱭᱟ ᱟᱨ ᱵᱚᱱ ᱯᱟᱲᱦᱟᱣ ᱠᱮᱫ ᱛᱟᱭᱟ᱾ ᱵᱤᱥᱮᱥ ᱠᱟᱛᱮ ᱱᱩᱭ ᱫᱚ ᱱᱚᱰᱮ ᱯᱷᱳᱠᱟᱥᱮᱫ ᱠᱟᱱᱟ ᱡᱮ ᱱᱩᱭᱟᱜ ᱢᱮᱱ ᱫᱚ ᱡᱮ ᱟᱵᱮᱱ ᱫᱚ ᱡᱮ ᱠᱚᱢᱮᱱᱴ ᱨᱮ ᱱᱩᱭ ᱭᱟᱫᱚᱵ ᱢᱩᱨᱢᱩ ᱵᱚᱭᱦᱟ ᱫᱚ ᱱᱚᱣᱟᱭ ᱚᱞ ᱠᱮᱫᱟ ᱡᱮ ᱢᱮᱱᱛᱮ, ᱟᱵᱮᱱ ᱫᱚ ᱪᱤᱞᱤ ᱪᱷᱟᱯ ᱠᱟᱱᱟ ᱵᱮᱱ? ᱟᱬᱜᱚᱢ ᱪᱷᱟᱯ ᱠᱟᱱᱟ ᱵᱮᱱ? ᱛᱚᱵᱮ ᱟᱵᱮᱱᱟᱜ ᱡᱮ ᱭᱩᱴᱩᱵᱽ ᱪᱮᱱᱮᱞ ᱫᱚ, ᱢᱟᱱᱮ ᱫᱚ ᱠᱨᱤᱥᱪᱟᱱ ᱠᱟᱱᱟ ᱵᱮᱱ᱾ ᱟᱬᱜᱚᱢ ᱪᱷᱟᱯ ᱢᱟᱱᱮ ᱠᱨᱤᱥᱪᱟᱱ᱾ ᱛᱚ ᱩᱱᱤ ᱫᱚ ᱠᱨᱤᱥᱪᱟᱱ ᱦᱚᱲ ᱫᱚ ᱟᱬᱜᱚᱢ ᱪᱷᱟᱯᱮ ᱢᱮᱛᱟᱣ ᱠᱚᱣᱟ᱾ ᱟᱫᱚ ᱚᱱᱟᱛᱮ ᱩᱱᱤ ᱫᱚ ᱤᱧ ᱦᱚᱸ ᱟᱬᱜᱚᱢ ᱪᱷᱟᱯᱮ ᱢᱮᱛᱟᱣᱟᱫᱤᱧᱟ, ᱟᱨ ᱟᱬᱜᱚᱢ ᱪᱷᱟᱯ ᱠᱟᱱᱟ ᱵᱮᱱ, ᱛᱚᱵᱮ ᱫᱚ ᱟᱵᱮᱱᱟᱜ ᱤᱭᱩᱴᱩᱵᱽ ᱪᱮᱱᱮᱞ ᱵᱚᱱᱫᱚᱭ ᱵᱮᱱ᱾ ᱟᱨ ᱡᱟᱦᱟᱸᱭ ᱚᱠᱚᱭ ᱠᱚ ᱱᱚᱣᱟ ᱫᱚ ᱵᱚᱞᱮ ᱥᱟᱱᱛᱟᱲ ᱥᱚᱢᱟᱡᱽ ᱨᱮᱭᱟᱜ ᱠᱟᱛᱷᱟ ᱠᱟᱱᱟ ᱥᱮ ᱥᱟᱱᱛᱟᱲ ᱥᱚᱢᱟᱡᱽ ᱨᱮᱭᱟᱜ ᱠᱟᱛᱷᱟ ᱠᱟᱱᱟ ᱡᱮ ᱢᱮᱱᱛᱮ ᱚᱠᱚᱭᱴᱟᱜ ᱠᱚ ᱜᱷᱟᱴᱥᱤᱞᱟ ᱵᱤᱫᱷᱟᱱ ᱥᱚᱵᱷᱟ ᱠᱷᱚᱱ ᱠᱚ ᱪᱩᱱᱟᱹᱣ ᱠᱚ ᱡᱤᱛᱟᱹᱣᱮᱭᱟ ᱥᱮ ᱚᱠᱚᱭ ᱠᱚ ᱦᱟᱨᱟᱣᱮᱭᱟ, ᱚᱱᱟ ᱫᱚ ᱩᱱᱤᱭᱟᱜ ᱢᱮᱱ ᱦᱤᱥᱟᱹᱵ ᱛᱮᱫᱚ ᱥᱟᱱᱛᱟᱲ ᱥᱚᱢᱟᱡᱽ ᱠᱚ ᱵᱟᱰᱟᱭᱟ᱾ ᱟᱢ ᱢᱤᱫᱴᱮᱱ ᱠᱨᱤᱥᱪᱟᱱ ᱦᱚᱲ ᱫᱚ ᱵᱚᱞᱮ ᱱᱚᱣᱟ ᱫᱚ ᱵᱟᱢ ᱵᱟᱲᱟᱭᱟ, ᱟᱨ ᱟᱢᱟᱜ ᱤᱭᱩᱴᱩᱵᱽ ᱪᱮᱱᱮᱞ ᱫᱚ ᱵᱚᱱᱫᱚ ᱠᱟᱜ ᱢᱮ᱾ ᱟᱫᱚ ᱵᱚᱭᱦᱟ ᱠᱚ ᱥᱮ ᱭᱟᱫᱚᱵ ᱢᱩᱨᱢᱩ ᱵᱚᱭᱦᱟ, ᱟᱵᱮᱱ ᱟᱹᱞᱤᱧ ᱢᱮᱛᱟᱵᱮᱱ ᱠᱟᱱᱟ ᱡᱮ ᱱᱚᱣᱟ ᱤᱭᱩᱴᱩᱵᱽ ᱪᱮᱱᱮᱞ ᱫᱚ ᱟᱢᱟᱜ ᱢᱮᱱ ᱠᱷᱟᱹᱛᱤᱨ ᱫᱚ ᱤᱧ ᱵᱚᱱᱫᱚᱭᱟ ᱥᱮᱧ ᱪᱟᱹᱞᱩᱭᱟ, ᱱᱚᱣᱟ ᱫᱚ ᱤᱧᱟᱹᱜ ᱢᱮᱴᱟᱨ ᱠᱟᱱᱟ᱾ ᱟᱨ ᱟᱢᱮᱢ ᱢᱮᱱᱫᱟ ᱵᱚᱱᱫᱚ ᱠᱟᱜ ᱢᱮ, ᱟᱢ ᱫᱚ ᱤᱥᱟᱹᱭ ᱦᱚᱲ ᱠᱟᱱᱟᱢ ᱥᱮ ᱟᱬᱜᱚᱢ ᱪᱷᱟᱯ ᱠᱟᱱᱟᱢ, ᱪᱤᱞᱤ ᱪᱷᱟᱯ ᱠᱟᱱᱟᱢ, ᱛᱚ ᱚᱱᱟ ᱠᱷᱚᱱ ᱢᱟᱲᱟᱝ ᱨᱮ ᱟᱢ ᱢᱤᱫᱴᱮᱱ ᱠᱟᱛᱷᱟ ᱵᱟᱰᱟᱭ ᱢᱮ᱾ ᱱᱚᱣᱟ ᱢᱳᱵᱟᱭᱤᱞ, ᱞᱮᱯᱴᱚᱯ ᱥᱮ ᱫᱩᱱᱤᱭᱟᱹ ᱨᱮ ᱛᱤᱱᱟᱹᱜ ᱰᱤᱡᱤᱴᱟᱞ ᱨᱮᱭᱟᱜ ᱠᱟᱹᱢᱤ ᱪᱟᱞᱟᱜ ᱠᱟᱱᱟ ᱥᱮ ᱠᱟᱹᱢᱤ ᱥᱮ ᱰᱤᱡᱤᱴᱟᱞ ᱡᱤᱱᱤᱥ ᱠᱚ, ᱠᱚᱢᱯᱤᱭᱩᱴᱟᱨ ᱠᱚ ᱮᱢᱟᱱ ᱛᱮᱭᱟᱜ ᱪᱮ ᱵᱮᱱᱟᱣ ᱟᱠᱟᱱᱟ, ᱱᱚᱣᱟ ᱫᱚ ᱮᱠᱮᱱ ᱤᱥᱟᱹᱭ ᱦᱚᱲ ᱠᱚ ᱵᱮᱱᱟᱣ ᱟᱠᱟᱫᱟ᱾ ᱟᱨ ᱟᱢ ᱦᱚᱸ ᱱᱚᱣᱟᱢ ᱪᱟᱞᱟᱣᱮᱫ ᱠᱟᱱᱟ᱾ ᱛᱚ ᱟᱢ ᱡᱩᱫᱤ ᱩᱱᱟᱹᱜ ᱜᱮ ᱱᱟᱯᱷᱨᱟᱛ ᱢᱮᱱᱟᱢ ᱠᱷᱟᱡ, ᱱᱚᱣᱟ ᱢᱳᱵᱟᱭᱤᱞ ᱛᱳᱵᱟᱭᱤᱞ ᱫᱚ ᱟᱢ ᱫᱚ ᱟᱞᱚᱢ ᱫᱚᱦᱚᱭᱟ᱾ ᱱᱚᱣᱟ ᱫᱚ ᱠᱞᱤᱭᱟᱨ ᱜᱮᱭᱟ᱾ ᱟᱢ ᱛᱤᱱᱟᱹᱜ ᱵᱚᱠᱟ ᱢᱮᱱᱟᱢᱟ ᱥᱮ ᱛᱤᱱᱟᱹᱜ ᱦᱩᱥᱤᱭᱟᱹᱨ ᱢᱮᱱᱟᱢᱟ, ᱱᱚᱣᱟ ᱠᱚᱢᱮᱱᱴ ᱛᱮᱜᱮ ᱟᱢᱮᱢ ᱵᱟᱰᱟᱭ ᱧᱟᱢᱚᱜ ᱠᱟᱱᱟ᱾ ᱡᱮ ᱟᱢ ᱤᱥᱟᱹᱭ ᱦᱚᱲᱮᱢ ᱵᱤᱨᱳᱫᱷ ᱟᱠᱚ ᱠᱟᱱᱟ, ᱛᱚᱵᱮ ᱟᱢ ᱫᱚ ᱤᱥᱟᱹᱭ ᱦᱚᱲ ᱡᱟᱦᱟᱸᱴᱟᱜ ᱠᱚ ᱵᱮᱱᱟᱣ ᱟᱠᱟᱫᱟ, ᱚᱱᱟ ᱫᱚ ᱪᱤᱠᱟᱹᱭᱮᱢ ᱤᱭᱩᱡᱮᱫ ᱠᱟᱱᱟ? ᱚᱱᱟ ᱫᱚ ᱪᱮᱫᱟᱜ ᱮᱢ ᱩᱯᱭᱳᱜᱮᱫ ᱠᱟᱱᱟ? ᱱᱚᱣᱟ ᱫᱩᱱᱤᱭᱟᱹ ᱨᱮ ᱛᱤᱱᱟᱹᱜ ᱱᱚᱣᱟ ᱰᱤᱡᱤᱴᱟᱞ ᱨᱮᱭᱟᱜ ᱠᱟᱹᱢᱤ ᱠᱚ ᱦᱩᱭᱩᱜ ᱠᱟᱱᱟ, ᱢᱳᱵᱟᱭᱤᱞ, ᱠᱮᱢᱮᱨᱟ, ᱠᱚᱢᱯᱤᱭᱩᱴᱟᱨ, ᱞᱮᱯᱴᱚᱯ, ᱮᱢᱟᱱ ᱛᱮᱭᱟᱜ ᱛᱤᱱᱟᱹᱜ ᱵᱮᱱᱟᱣ ᱟᱠᱟᱱᱟ, ᱥᱟᱱᱟᱢ ᱱᱚᱣᱟ ᱫᱚ ᱠᱨᱤᱥᱪᱟᱱ ᱦᱚᱲ ᱠᱚ ᱵᱮᱱᱟᱣ ᱟᱠᱟᱫᱟ᱾ ᱟᱢᱮᱢ ᱵᱟᱰᱟᱭᱟ ᱥᱮ ᱵᱟᱢ ᱵᱟᱰᱟᱭ ᱠᱷᱟᱡ ᱤᱧᱤᱧ ᱞᱟᱹᱭᱟᱢ ᱠᱟᱱᱟ, ᱟᱨ ᱵᱟᱠᱷᱟᱱ ᱜᱩᱜᱚᱞ ᱠᱚᱨᱮ ᱥᱟᱨᱪ ᱢᱮ ᱡᱮ ᱚᱠᱟᱴᱟᱜ ᱫᱷᱚᱨᱚᱢ ᱨᱮᱱ ᱦᱚᱲ ᱱᱚᱣᱟ ᱠᱚ ᱵᱮᱱᱟᱣ ᱟᱠᱟᱫᱟ ᱟᱨ ᱚᱠᱚᱭᱮ ᱵᱮᱱᱟᱣ ᱟᱠᱟᱫᱟ ᱢᱮᱱᱛᱮ, ᱟᱢ ᱠᱷᱟᱹᱴᱤᱢ ᱧᱟᱢᱟ᱾ ᱟᱫᱚ ᱚᱱᱟᱛᱤᱧ ᱢᱮᱛᱟᱢ ᱠᱟᱱᱟ, ᱟᱢ ᱩᱱᱟᱹᱜ ᱜᱮᱢ ᱤᱥᱟᱹᱭ ᱦᱚᱲᱮᱢ ᱵᱟᱹᱲᱤᱡ ᱮᱢ ᱵᱩᱡᱷᱟᱹᱣ ᱟᱠᱚ ᱠᱟᱱᱟ, ᱵᱟᱹᱲᱤᱡ ᱮᱢ ᱢᱮᱛᱟᱣ ᱟᱠᱚ ᱠᱟᱱ ᱠᱷᱟᱡ, ᱟᱢ ᱫᱚ ᱱᱚᱣᱟ ᱫᱚᱦᱚ ᱜᱮ ᱵᱟᱹᱜᱤ ᱢᱮ᱾ ᱟᱨ ᱵᱟᱝᱠᱷᱟᱱ ᱫᱚ ᱪᱮᱫᱟᱜ ᱮᱢ ᱨᱚᱲ ᱮᱫᱟ ᱱᱚᱝᱠᱟ ᱫᱚ? ᱪᱮᱫᱟᱜ ᱮᱢ ᱠᱚᱢᱮᱱᱴ ᱮᱫᱟ ᱱᱚᱝᱠᱟ ᱫᱚ? ᱨᱟᱹᱦᱤ ᱵᱟᱛ ᱟᱢᱮᱢ ᱢᱮᱱᱫᱟ ᱜᱷᱟᱴᱥᱤᱞᱟ ᱵᱤᱫᱷᱟᱱ ᱥᱚᱵᱷᱟ ᱨᱮᱫᱚ ᱵᱚᱞᱮ ᱤᱥᱟᱹᱭ ᱦᱚᱲᱟᱜ ᱫᱚ ᱠᱳᱱᱳ ᱠᱟᱢ ᱜᱮ ᱵᱟᱹᱱᱩᱜᱼᱟ, ᱛᱚᱵᱮ ᱪᱮᱫ ᱟᱢᱤᱧ ᱠᱩᱞᱤᱭᱮᱫ ᱢᱮᱭᱟ, ᱟᱯᱮ ᱜᱷᱟᱴᱥᱤᱞᱟ ᱵᱤᱫᱷᱟᱱ ᱥᱚᱵᱷᱟ ᱡᱟᱦᱟᱸ ᱨᱮ ᱱᱤᱛᱚᱜ ᱩᱯᱪᱩᱱᱟᱣ ᱦᱩᱭᱩᱜ ᱞᱟᱹᱜᱤᱫ, ᱚᱱᱟ ᱵᱷᱤᱛᱨᱤ ᱨᱮᱫᱚ ᱪᱮᱫ ᱠᱨᱤᱥᱪᱟᱱ ᱠᱚᱫᱚ ᱵᱟᱹᱱᱩᱜ ᱠᱚᱣᱟ? ᱥᱮ ᱠᱨᱤᱥᱪᱟᱱ ᱫᱚ ᱚᱸᱰᱮ ᱫᱚ ᱵᱟᱠᱚ ᱵᱷᱳᱴᱟ? ᱱᱚᱣᱟ ᱟᱢᱟᱜ ᱨᱚᱲ ᱨᱮᱭᱟᱜ ᱠᱳᱱᱳ ᱢᱟᱱᱮ ᱵᱟᱝ ᱦᱩᱭ ᱞᱮᱱ ᱛᱟᱢᱟ᱾ ᱟᱨ ᱟᱢ ᱫᱚ ᱟᱹᱰᱤ ᱵᱚᱠᱟ ᱦᱚᱲ ᱠᱟᱱᱟᱢ, ᱚᱱᱟ ᱛᱮᱜᱮ ᱱᱚᱝᱠᱟ ᱫᱚᱢ ᱨᱚᱲ ᱮᱫᱟ᱾ ᱡᱩᱫᱤ ᱟᱢ ᱢᱤᱫᱴᱮᱱ ᱥᱟᱹᱦᱤ ᱦᱚᱲᱮᱢ ᱛᱟᱦᱮᱸ ᱠᱚᱜᱼᱟ, ᱥᱟᱹᱨᱤ ᱫᱷᱚᱨᱚᱢᱟᱱ ᱦᱚᱲ ᱦᱚᱸᱢ ᱛᱟᱦᱮᱸ ᱠᱚᱜᱼᱟ, ᱛᱚᱵᱮ ᱫᱚ ᱱᱚᱣᱟ ᱠᱚ ᱠᱟᱛᱷᱟ ᱫᱚ ᱵᱟᱢ ᱨᱚᱲ ᱠᱮᱭᱟ᱾ ᱟᱢ ᱫᱚ ᱢᱤᱫᱴᱮᱱ ᱵᱮᱫᱷᱟᱨᱢᱤ ᱦᱚᱲ ᱠᱟᱱᱟᱢ, ᱟᱢ ᱫᱚ ᱪᱮᱫ ᱠᱚ ᱢᱮᱱᱟ, ᱢᱤᱞᱟᱣᱴᱤ ᱥᱟᱱᱛᱟᱲ ᱠᱟᱱᱟᱢ᱾ ᱟᱢᱟᱜ ᱠᱷᱩᱱ ᱨᱮ ᱥᱮ ᱟᱢᱟᱜ ᱦᱚᱲᱢᱚ ᱨᱮᱦᱚᱸ ᱢᱤᱞᱟᱹᱣ ᱢᱮᱱᱟᱜᱼᱟ᱾ ᱡᱩᱫᱤ ᱚᱨᱤᱡᱤᱱᱟᱞ ᱦᱚᱲ ᱥᱮ ᱚᱨᱤᱡᱤᱱᱟᱞ ᱥᱟᱱᱛᱟᱞᱮᱢ ᱛᱟᱦᱮᱱ ᱠᱷᱟᱱ ᱫᱚ ᱱᱚᱣᱟ ᱠᱚᱫᱚ ᱵᱟᱢ ᱨᱚᱲ ᱠᱮᱭᱟ᱾ ᱟᱫᱚ ᱤᱱᱟᱹᱜ ᱵᱚᱠᱟ ᱢᱟᱱᱣᱟ ᱫᱚ ᱟᱢ ᱫᱚ ᱪᱤᱠᱟᱛᱮᱢ ᱡᱟᱱᱟᱢ ᱟᱠᱟᱱᱟ, ᱚᱱᱠᱟ ᱜᱮ ᱵᱟᱹᱧ ᱵᱩᱡᱽ ᱫᱟᱲᱮᱭᱟᱛᱟᱢ ᱠᱟᱱᱟ᱾ ᱩᱱᱟᱹᱜ ᱵᱟᱹᱲᱤᱡ ᱵᱟᱹᱲᱤᱡ ᱮᱢ ᱠᱚᱢᱮᱱᱴ ᱫᱟᱲᱮᱭᱟᱜ ᱠᱟᱱᱟ ᱡᱮ ᱥᱟᱱᱛᱟᱲ ᱠᱚ ᱵᱟᱲᱟᱭᱟ ᱱᱚᱰᱮ ᱚᱠᱚᱭ ᱠᱚ ᱡᱤᱛᱟᱹᱣ ᱮᱭᱟ, ᱚᱠᱚᱭ ᱠᱚ ᱦᱟᱨᱟᱣ ᱮᱭᱟ᱾ ᱤᱧ ᱫᱚ ᱚᱱᱟᱨᱮ ᱱᱚᱝᱠᱟᱱ ᱠᱟᱛᱷᱟ ᱫᱚ ᱵᱟᱹᱧ, ᱚᱸᱰᱮ ᱫᱚ ᱤᱧ ᱫᱚᱧ ᱚᱞ ᱠᱟᱫᱟ ᱡᱮ ᱥᱟᱱᱛᱟᱲ ᱫᱚ ᱵᱟᱠᱚ ᱵᱟᱲᱟᱭᱟ ᱥᱮ ᱥᱟᱱᱛᱟᱲ ᱫᱚᱠᱚ ᱱᱚᱝᱠᱟᱱ ᱜᱮᱭᱟ, ᱦᱟᱱᱠᱟᱱ ᱜᱮᱭᱟ᱾ ᱠᱤᱥᱤ ᱫᱷᱚᱨᱚᱢ ᱵᱤᱨᱳᱫᱷ ᱫᱚ ᱵᱟᱹᱧ ᱨᱚᱲ ᱠᱟᱫᱟ ᱥᱮ ᱠᱤᱥᱤ ᱡᱟᱹᱛᱤ ᱵᱤᱨᱳᱫᱷ ᱦᱚᱸ ᱵᱟᱹᱧ ᱨᱚᱲ ᱠᱟᱫᱟ᱾ ᱠᱮᱣᱟᱞ ᱩᱱᱤᱭᱟᱜ ᱛᱷᱚᱲᱟ ᱜᱟᱱ ᱠᱟᱛᱷᱟᱧ ᱨᱚᱲ ᱠᱮᱫᱟ ᱡᱮ ᱩᱱᱤᱭᱮ ᱥᱟᱨᱮᱱᱰᱟᱨ ᱮᱱᱟ, ᱞᱚᱪᱷᱢᱚᱱ ᱴᱩᱰᱩᱭᱮ ᱥᱟᱨᱮᱱᱰᱟᱨ ᱮᱱᱟ, ᱤᱥᱞᱤᱭᱮ ᱥᱟᱨᱮᱱᱰᱟᱨ ᱮᱱᱟ, ᱩᱱᱤ ᱫᱚ ᱥᱟᱱᱟᱢ ᱟᱭᱟᱜ ᱵᱷᱟᱨ ᱠᱚᱭ ᱮᱢ ᱠᱮᱫᱟ ᱡᱮ ᱢᱮᱱᱛᱮ ᱯᱟᱨᱴᱤ, JMM party ᱡᱟᱦᱟᱱᱟᱜ ᱮ ᱢᱮᱱᱟ, ᱤᱧ ᱫᱚ ᱚᱱᱟᱜᱤᱧ ᱠᱟᱹᱢᱤᱭᱟ᱾ ᱚᱱᱟᱜᱮ ᱩᱱᱤᱭᱟᱜ ᱥᱟᱨᱮᱱᱰᱟᱨ ᱠᱟᱛᱷᱟ ᱫᱚ ᱦᱩᱭᱱᱟ᱾ ᱡᱩᱫᱤ ᱩᱱᱤ ᱤᱧᱮ ᱛᱤᱸᱜᱩᱭᱤᱧᱟ, ᱛᱚᱵᱮᱧ ᱛᱤᱸᱜᱩᱱᱟ᱾ ᱡᱩᱫᱤ ᱩᱱᱤᱭᱮ ᱢᱤᱛᱟᱹᱧᱟ, ᱟᱢ ᱮᱴᱟᱜᱤᱡ ᱵᱚᱱ ᱛᱤᱸᱜᱩᱭᱮᱫᱮᱭᱟ, ᱩᱱᱤ ᱡᱤᱛᱟᱹᱣ ᱨᱮᱭᱟᱜ ᱮᱢ ᱠᱩᱨᱩᱢᱩᱴᱩᱭᱟ, ᱛᱚᱵᱮ ᱚᱱᱟᱧ ᱠᱟᱹᱢᱤᱭᱟ᱾ ᱟᱫᱚ ᱱᱚᱣᱟ ᱠᱟᱛᱷᱟ ᱞᱟᱹᱭ ᱛᱮᱫᱚ ᱟᱢ ᱫᱚ ᱪᱮᱫ ᱵᱟᱹᱲᱤᱡ ᱮᱢ ᱵᱩᱡᱷᱟᱹᱣ ᱠᱮᱫᱟ? ᱚᱱᱟᱛᱮ ᱦᱟᱸᱰᱮ ᱚᱱᱟ ᱛᱟᱞᱟᱨᱮ ᱫᱷᱚᱨᱚᱢ ᱨᱮᱭᱟᱜ ᱠᱟᱛᱷᱟᱢ ᱟᱹᱜᱩ ᱠᱮᱫᱟ᱾ ᱟᱨ ᱟᱢᱟᱜ ᱧᱩᱛᱩᱢ ᱦᱚᱸ ᱚᱠᱟ ᱞᱮᱠᱟ ᱦᱮᱱᱟᱜᱼᱟ? ᱭᱟᱫᱚᱵ ᱢᱩᱨᱢᱩ, ᱢᱟᱱᱮ ᱢᱤᱫᱴᱮᱱ ᱜᱳᱣᱟᱨ, ᱟᱨᱦᱚᱸ ᱱᱚᱛᱮ ᱫᱚ ᱥᱟᱱᱛᱟᱲ᱾ ᱚᱱᱟᱛᱮ ᱟᱢᱟᱜ ᱧᱩᱛᱩᱢ ᱜᱮ ᱢᱤᱞᱟᱣᱴᱤ, ᱟᱢᱟᱜ ID ᱨᱮᱜᱮ ᱢᱤᱞᱟᱣᱴᱤ, ᱛᱚᱵᱮ ᱦᱚᱲ ᱦᱚᱸᱢ ᱢᱤᱞᱟᱣᱴᱤ ᱜᱮᱭᱟ᱾ ᱟᱫᱚ ᱱᱚᱝᱠᱟ ᱦᱟᱱᱟ ᱱᱟᱣᱟ ᱨᱚᱲ ᱠᱟᱛᱮ ᱫᱚ ᱡᱟᱦᱟᱱ ᱟᱢᱟᱜ ᱞᱟᱵᱷ ᱫᱚ ᱵᱟᱹᱱᱩᱜ ᱛᱟᱢᱟ, ᱭᱟᱫᱚᱵ ᱢᱩᱨᱢᱩ ᱜᱚᱢᱠᱮ᱾ ᱟᱨ ᱟᱢ ᱡᱟᱦᱟᱸ ᱱᱚᱰᱮᱢ ᱠᱟᱛᱷᱟᱭᱮᱫᱟ ᱡᱮ ᱟᱞᱮ ᱥᱟᱱᱛᱟᱲ ᱠᱚᱜᱮ ᱞᱮ ᱵᱟᱲᱟᱭᱟ ᱥᱮ ᱥᱟᱱᱛᱟᱲ ᱦᱚᱲ ᱜᱮᱠᱚ ᱵᱟᱲᱟᱭ ᱫᱟᱲᱮᱭᱟᱜᱼᱟ ᱚᱠᱚᱭᱴᱟᱜ ᱞᱮ ᱡᱤᱛᱟᱹᱣ ᱮᱭᱟ, ᱚᱠᱚᱭᱴᱟᱜ ᱞᱮ ᱦᱟᱨᱟᱣ ᱮᱭᱟ, ᱤᱥᱠᱟ ᱢᱚᱛᱞᱚᱵ ᱟᱢ ᱫᱚ ᱯᱩᱨᱟᱹᱯᱩᱨᱤ ᱟᱢ ᱫᱚ ᱡᱟᱦᱟᱸᱴᱟᱜ ᱥᱟᱱᱛᱟᱲ ᱠᱚᱣᱟᱜ ᱯᱟᱨᱴᱤ ᱠᱟᱱᱟ ᱚᱱᱟ ᱫᱚ ᱵᱟᱢ ᱵᱷᱳᱴᱟᱜᱼᱟ, ᱩᱱᱠᱩ ᱫᱚ ᱵᱟᱢ ᱵᱷᱳᱴ ᱟᱠᱚᱣᱟ᱾ ᱟᱢ ᱫᱚ ᱠᱞᱤᱭᱟᱨ ᱜᱮᱭᱟ, ᱟᱢ ᱫᱚ ᱮᱴᱟᱜ ᱫᱚᱞ ᱨᱮᱱ ᱦᱚᱲ ᱠᱟᱱᱟᱢ᱾ ᱟᱨ ᱱᱚᱰᱮ ᱫᱷᱚᱨᱚᱢ ᱵᱟᱠᱷᱨᱟᱢ ᱨᱚᱲ ᱮᱫᱟ, ᱫᱷᱚᱨᱚᱢ ᱵᱟᱠᱷᱨᱟ ᱛᱮᱫᱚ ᱟᱢ ᱫᱚ ᱪᱮᱫ ᱦᱚᱸ ᱵᱟᱢ ᱵᱟᱲᱟᱭᱟ᱾ ᱚᱱᱟᱛᱮ ᱫᱷᱚᱨᱚᱢ ᱵᱟᱠᱷᱨᱟ ᱫᱚ ᱛᱤᱥ ᱦᱚᱸ ᱟᱞᱚᱢ ᱨᱚᱲᱟ᱾ ᱟᱨ ᱤᱥᱟᱹᱭ ᱤᱥᱟᱹᱭ ᱥᱮ ᱠᱷᱨᱤᱥᱪᱟᱱ ᱠᱷᱨᱤᱥᱪᱟᱱ ᱮᱢ ᱨᱚᱲ ᱮᱫᱟ, ᱠᱷᱨᱤᱥᱪᱟᱱ ᱵᱮᱜᱚᱨ ᱱᱚᱣᱟ ᱫᱩᱱᱤᱭᱟᱹ ᱜᱮ ᱵᱟᱝ ᱪᱟᱞᱟᱜ ᱠᱟᱱᱟ᱾ ᱱᱤᱛᱚᱜ ᱠᱷᱨᱤᱥᱪᱟᱱᱟᱜ ᱡᱟᱦᱟᱸ ᱠᱚ ᱯᱨᱚᱰᱟᱠᱴ ᱠᱚ ᱵᱮᱱᱟᱣ ᱟᱠᱟᱫᱟ, ᱚᱱᱟ ᱠᱚᱜᱮ ᱟᱢᱮᱢ ᱤᱭᱩᱡᱽ ᱮᱫᱟ, ᱟᱨ ᱚᱱᱟ ᱵᱮᱜᱚᱨ ᱟᱢ ᱦᱚᱸ ᱵᱟᱢ ᱛᱟᱦᱮᱸ ᱫᱟᱲᱮᱭᱟᱜ ᱠᱟᱱᱟ᱾ ᱢᱳᱵᱟᱭᱤᱞ ᱵᱮᱜᱚᱨ ᱟᱢᱮᱢ ᱛᱟᱦᱮᱸ ᱫᱟᱲᱮᱭᱟᱜ ᱠᱟᱱᱟ? ᱛᱤᱥ ᱦᱚᱸ ᱵᱟᱢ ᱛᱟᱦᱮᱸ ᱫᱟᱲᱮᱭᱟᱜ ᱠᱟᱱᱟ᱾ ᱢᱳᱵᱟᱭᱤᱞ ᱢᱮᱱᱟᱜ ᱛᱟᱢ ᱛᱮᱜᱮ ᱤᱧ ᱴᱷᱮᱱ ᱦᱚᱸᱢ ᱠᱚᱢᱮᱱᱴ ᱠᱟᱫᱟ, ᱤᱧᱟᱹᱜ ᱵᱷᱤᱰᱤᱭᱳᱢ ᱧᱮᱞ ᱠᱮᱫᱟ ᱟᱨᱮᱢ ᱠᱚᱢᱮᱱᱴ ᱠᱮᱫᱟ, ᱦᱳᱭ ᱥᱮ? ᱚᱱᱟᱛᱮ ᱱᱚᱣᱟ ᱟᱞᱛᱩ ᱯᱷᱟᱞᱛᱩ ᱵᱟᱛ ᱫᱚ ᱟᱞᱚᱢ ᱨᱚᱲᱟ᱾ ᱱᱚᱣᱟ ᱫᱩᱱᱤᱭᱟᱹ ᱫᱚ ᱚᱱᱠᱟ ᱛᱮᱫᱚ ᱵᱟᱝ ᱪᱟᱞᱟᱜ ᱠᱟᱱᱟ᱾ ᱫᱩᱱᱤᱭᱟᱹ ᱨᱮᱱ ᱥᱟᱱᱟᱢ ᱦᱚᱲ ᱠᱚ ᱥᱚᱢᱟᱱ ᱜᱮᱭᱟ, ᱪᱟᱦᱮ ᱡᱟᱦᱟᱸᱴᱟᱜ ᱫᱷᱚᱨᱚᱢ ᱜᱮᱠᱚ ᱢᱟᱱᱟᱣᱮᱫ ᱠᱟᱱ, ᱥᱟᱱᱟᱢ ᱢᱤᱫ ᱞᱮᱠᱟ ᱜᱮ ᱢᱮᱱᱟᱜ ᱠᱚᱣᱟ᱾ ᱠᱮᱵᱚᱞ ᱫᱷᱚᱨᱚᱢ ᱛᱮᱫ ᱠᱚ ᱟᱞᱟᱜᱽ ᱠᱟᱫᱟ, ᱛᱷᱚᱲᱟ ᱜᱟᱱ ᱫᱮᱣᱟ ᱥᱮᱣᱟ ᱠᱚ ᱟᱞᱟᱜᱽ ᱠᱟᱫᱟ᱾ ᱵᱤᱪᱠᱚᱢ ᱩᱱᱤ ᱜᱮᱠᱚ ᱫᱮᱣᱟ ᱥᱮᱣᱟᱭ ᱠᱟᱱᱟ, ᱡᱟᱦᱟᱸᱭ ᱫᱚ ᱢᱟᱱᱣᱟᱭ ᱥᱤᱨᱡᱟᱹᱣ ᱟᱠᱟᱫ ᱠᱚᱣᱟ᱾ ᱧᱩᱛᱩᱢ ᱵᱷᱤᱱ ᱵᱷᱤᱱ ᱥᱮ ᱵᱷᱮᱜᱟᱨ ᱵᱷᱮᱜᱟᱨ ᱧᱩᱢ ᱠᱟᱛᱮ ᱩᱱᱤ ᱠᱚ ᱫᱮᱣᱟ ᱥᱮᱣᱟᱣᱟᱭ ᱠᱟᱱᱟ᱾ ᱠᱟᱛᱷᱟ ᱦᱩᱭᱩᱜ ᱠᱟᱱᱟ, ᱟᱢ ᱫᱚ ᱢᱤᱫᱴᱮᱱ ᱞᱮᱞᱦᱟ ᱦᱚᱲ ᱠᱟᱱᱟᱢ, ᱢᱚᱡᱽ ᱛᱮ ᱪᱮᱫ ᱦᱚᱸ ᱵᱟᱢ ᱵᱟᱲᱟᱭᱟ ᱟᱨ ᱵᱤᱱᱟᱹ ᱵᱟᱲᱟᱭ ᱛᱮ ᱦᱟᱱᱟ ᱱᱟᱣᱟᱢ ᱠᱚᱢᱮᱱᱴ ᱵᱟᱲᱟᱭᱟ᱾ ᱟᱫᱚ ᱯᱟᱹᱦᱤᱞ ᱵᱩᱡᱽ ᱞᱟᱦᱟᱭ ᱢᱮ, ᱤᱥᱠᱮ ᱵᱟᱫ ᱠᱚᱢᱮᱱᱴ ᱢᱮ᱾ ᱟᱨ ᱟᱢᱟᱜ ᱠᱟᱛᱷᱟ ᱞᱮᱠᱟᱜᱮ, ᱦᱟᱞᱟᱸᱠᱤ ᱤᱧ ᱫᱚ ᱟᱯᱮ ᱴᱷᱮᱡ ᱚᱱᱟ ᱜᱷᱟᱴᱥᱤᱞᱟ ᱮᱨᱤᱭᱟ ᱨᱮᱱ ᱠᱟᱱ ᱠᱷᱟᱡ ᱫᱚᱢ, ᱜᱷᱟᱴᱥᱤᱞᱟ ᱨᱮᱫᱚ ᱵᱷᱳᱴ ᱮᱢᱚᱜ ᱫᱚ ᱤᱧ ᱫᱚ ᱵᱟᱹᱧ ᱪᱟᱞᱟᱜᱼᱟ ᱱᱟᱦᱟᱜ᱾ ᱟᱯᱮ ᱠᱚᱜᱮ ᱯᱮ ᱵᱷᱳᱴᱟ ᱡᱩᱫᱤ ᱚᱸᱰᱮᱱᱤᱡ ᱠᱟᱱ ᱠᱷᱟᱡ ᱮᱢ, ᱟᱨ ᱮᱴᱟᱜ ᱨᱮᱱ ᱠᱷᱟᱡ ᱫᱚᱢ, ᱮᱴᱟᱜ ᱨᱮᱱ ᱠᱟᱱ ᱠᱷᱟᱡ ᱫᱚᱢ ᱟᱢ ᱦᱚᱸ ᱵᱟᱢ ᱪᱟᱞᱟᱜᱼᱟ᱾ ᱟᱫᱚ ᱚᱱᱟᱛᱮ ᱚᱸᱰᱮ ᱚᱠᱚᱭ ᱠᱚ ᱡᱤᱛᱟᱹᱣᱮᱭᱟ, ᱚᱠᱚᱭ ᱠᱚ ᱦᱟᱨᱟᱣᱮᱭᱟ, ᱚᱱᱟ ᱫᱚ ᱚᱸᱰᱮᱱ ᱠᱚ ᱦᱚᱲ ᱠᱚ ᱵᱟᱲᱟᱭᱟ, ᱥᱮ ᱚᱸᱰᱮᱱ ᱠᱚ ᱵᱷᱳᱴᱟᱨ ᱠᱚ ᱵᱟᱲᱟᱭᱟ᱾ ᱟᱢ ᱫᱚ ᱵᱟᱢ ᱵᱟᱲᱟᱭᱟ᱾ ᱚᱱᱟᱛᱮ ᱟᱢ ᱫᱚ ᱱᱚᱣᱟ ᱡᱮᱢ ᱢᱮᱱᱫᱟ ᱡᱮ ᱚᱠᱚᱭ ᱠᱚ ᱡᱤᱛᱟᱹᱣᱮᱭᱟ, ᱚᱠᱚᱭ ᱠᱚ ᱦᱟᱨᱟᱣᱮᱭᱟ, ᱚᱱᱟ ᱫᱚ ᱟᱢ ᱦᱚᱸ ᱵᱟᱢ ᱵᱟᱲᱟᱭᱟ, ᱚᱱᱟ ᱫᱚ ᱚᱸᱰᱮᱱ ᱠᱚ ᱦᱚᱲ ᱠᱚ ᱵᱟᱲᱟᱭᱟ᱾ ᱴᱷᱤᱠ ᱜᱮᱭᱟ? ᱟᱫᱚ ᱚᱱᱟᱛᱮ ᱟᱢ ᱢᱚᱡᱽ ᱛᱮ ᱦᱩᱫᱤᱥ ᱢᱮ, ᱟᱨ ᱦᱩᱫᱤᱥ ᱠᱟᱛᱮ, ᱧᱮᱞ ᱠᱟᱛᱮ, ᱵᱩᱡᱽ ᱠᱟᱛᱮ ᱡᱟᱦᱟᱱᱟᱜ ᱜᱮᱢ ᱠᱚᱢᱮᱱᱴᱟ᱾ ᱴᱷᱤᱠ ᱜᱮᱭᱟ, ᱟᱫᱚ ᱢᱟ ᱛᱚᱵᱮ ᱮᱸᱰᱮᱠᱷᱟᱱ ᱛᱮᱦᱮᱧᱟᱜ ᱵᱷᱤᱰᱤᱭᱳ ᱨᱮᱫᱚ ᱤᱱᱠᱟᱹ ᱜᱮᱵᱚᱱ ᱧᱟᱯᱟᱢᱚᱜ ᱠᱟᱱᱟ᱾ ᱟᱨᱦᱚᱸ ᱫᱟᱨᱟᱭ ᱠᱟᱱ ᱵᱷᱤᱰᱤᱭᱳ ᱨᱮ ᱟᱵᱚ ᱢᱚᱡᱽ ᱛᱮᱵᱚᱱ ᱧᱟᱯᱟᱢᱚᱜᱼᱟ᱾ ᱪᱚᱞᱚ ᱵᱚᱱ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱟᱨᱦᱚᱸ ᱤᱧ ᱥᱮᱱ ᱠᱷᱚᱱ ᱢᱩᱪᱟᱹᱫ ᱡᱚᱦᱟᱨ᱾